ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ 5th ᱥᱮᱢ DSC 1 Santali drama literature ᱠᱷᱚᱱ ᱠᱚᱥᱪᱮᱱ ᱮᱱᱰ ᱮᱱᱥᱟᱨ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱜᱮᱵᱚᱱ ᱢᱟᱲᱟᱝᱚᱜᱼᱟ᱾ ᱯᱩᱭᱞᱩ ᱨᱮᱱᱟᱜ ᱠᱩᱠᱞᱤ, ᱢᱤᱫ ᱵᱤᱜᱷᱟᱹ ᱦᱟᱥᱟ ᱜᱟᱭᱟᱱ ᱫᱚ ᱚᱠᱚᱭᱮ ᱚᱞ ᱟᱠᱟᱫᱟ? ᱛᱮᱞᱟ ᱡᱳᱛᱤᱞᱟᱞ ᱦᱟᱸᱥᱫᱟᱭ ᱚᱞ ᱟᱠᱟᱫᱟ᱾ ᱨᱟᱜᱽᱫᱟ ᱫᱚ ᱚᱠᱟᱛᱮ ᱠᱟᱹᱢᱤ ᱪᱟᱞᱟᱜ ᱞᱟᱹᱜᱤᱫ? ᱛᱮᱞᱟ ᱞᱟᱛᱟᱨ ᱫᱤᱥᱚᱢ ᱱᱟᱢᱟᱞ ᱠᱟᱹᱢᱤ ᱪᱟᱞᱟᱜ ᱞᱟᱹᱜᱤᱫ᱾ ᱨᱚᱜᱷᱩᱱᱟᱛᱷ ᱢᱩᱨᱢᱩᱣᱟᱜ ᱜᱩᱨ ᱢᱟᱹᱦᱤᱛ ᱫᱚ ᱛᱤᱥ? ᱛᱮᱞᱟ 1982 ᱥᱟᱞ ᱨᱮᱱᱟᱜ 1 ᱯᱷᱮᱵᱽᱨᱩᱣᱟᱨᱤ ᱦᱤᱞᱳᱜ᱾ ᱞᱚ ᱵᱤᱨ ᱜᱟᱭᱟᱱ ᱫᱚ ᱚᱠᱚᱭᱮ ᱚᱞ ᱟᱠᱟᱫᱟ? ᱛᱮᱞᱟ ᱡᱚᱫᱩᱱᱟᱛᱷ ᱴᱩᱰᱩᱭᱮ ᱚᱞ ᱟᱠᱟᱫᱟ᱾ ᱢᱟᱭᱱᱚᱣᱟᱜ ᱦᱚᱲᱢᱚ ᱜᱚᱜ ᱠᱟᱛᱮ ᱚᱠᱚᱭᱮ ᱪᱟᱞᱟᱣ ᱮᱱᱟ? ᱛᱮᱞᱟ ᱜᱟᱡᱩᱭᱮ ᱪᱟᱞᱟᱣ ᱮᱱᱟ᱾ ᱜᱟᱡᱩ ᱫᱚ ᱚᱠᱚᱭ ᱠᱟᱱᱟᱭ? ᱛᱮᱞᱟ ᱢᱤᱫ ᱴᱩᱣᱟᱹᱨ ᱜᱩᱛᱤ ᱠᱚᱲᱟ᱾ ᱫᱩᱜᱤ ᱫᱚ ᱚᱠᱟ ᱜᱟᱭᱟᱱ ᱨᱤᱱᱤᱡ ᱪᱩᱨᱤᱛ ᱠᱟᱱᱟᱭ? ᱛᱮᱞᱟ ᱫᱟᱲᱮ ᱜᱮ ᱫᱷᱚᱱ ᱜᱟᱭᱟᱱ ᱨᱤᱱᱤᱡ ᱪᱩᱨᱤᱛ ᱠᱟᱱᱟᱭ᱾ ᱤᱱᱟᱹ ᱛᱟᱭᱚᱢ ᱠᱤᱨᱤᱧ ᱥᱤᱸᱫᱩᱨ ᱫᱚ ᱛᱤᱱᱟᱹᱜ ᱠᱤᱛᱟᱹ ᱨᱮᱱᱟᱜ ᱜᱟᱭᱟᱱ ᱠᱟᱱᱟ? ᱛᱮᱞᱟ ᱢᱤᱫ ᱠᱤᱛᱟᱹ ᱨᱮᱱᱟᱜ ᱜᱟᱭᱟᱱ ᱠᱟᱱᱟ᱾ ᱥᱟᱨᱚ ᱟᱨ ᱥᱤᱨᱩ ᱚᱠᱟ ᱜᱟᱭᱟᱱ ᱨᱮᱱ ᱪᱩᱨᱤᱛ ᱠᱟᱱᱟ ᱠᱤᱱ? ᱛᱮᱞᱟ ᱠᱤᱨᱤᱧ ᱥᱤᱸᱫᱩᱨ ᱜᱟᱭᱟᱱ ᱨᱮᱱ ᱪᱩᱨᱤᱛ ᱠᱟᱱᱟ ᱠᱤᱱ᱾ ᱞᱚ ᱵᱤᱨ ᱜᱟᱭᱟᱱ ᱫᱚ ᱚᱠᱚᱭᱟᱜ ᱚᱞ ᱠᱟᱱᱟ? ᱛᱮᱞᱟ ᱡᱚᱫᱩᱱᱟᱛᱷ ᱴᱩᱰᱩᱣᱟᱜ ᱚᱞ ᱠᱟᱱᱟ᱾ ᱠᱤᱨᱤᱧ ᱥᱤᱸᱫᱩᱨ ᱜᱟᱭᱟᱱ ᱫᱚ ᱚᱠᱚᱭᱟᱜ ᱚᱞ ᱠᱟᱱᱟ? ᱛᱮᱞᱟ ᱠᱨᱤᱥᱱᱚ ᱪᱚᱱᱫᱨᱚ ᱴᱩᱰᱩᱣᱟᱜ ᱚᱞ ᱠᱟᱱᱟ᱾ ᱱᱮᱠᱥᱴ ᱠᱚᱥᱪᱮᱱ, ᱥᱟᱱᱛᱟᱲ ᱥᱟᱶᱛᱟ ᱨᱮ ᱞᱚ ᱵᱤᱨ ᱢᱚᱦᱚᱞ ᱫᱚ ᱪᱮᱫ ᱠᱟᱱᱟ? ᱛᱮᱞᱟ ᱥᱟᱱᱛᱟᱲ ᱠᱚᱣᱟᱜ ᱥᱩᱯᱨᱤᱢ ᱠᱳᱨᱴ ᱠᱟᱱᱟ ᱱᱚᱣᱟ ᱫᱚ᱾ ᱫᱤᱥᱚᱢ ᱯᱷᱩᱨᱜᱟᱹᱞ ᱢᱟᱲᱟᱝ ᱨᱮᱱᱟᱜ ᱢᱤᱫᱴᱟᱝ ᱜᱟᱭᱟᱱ ᱧᱩᱛᱩᱢ ᱚᱞ ᱢᱮ᱾ ᱛᱮᱞᱟ ᱵᱤᱫᱩ ᱪᱟᱸᱫᱟᱱ ᱜᱟᱭᱟᱱ᱾ ᱫᱩᱜᱤ ᱫᱚ ᱚᱠᱟ ᱜᱟᱭᱟᱱ ᱨᱮᱱ ᱪᱩᱨᱤᱛ ᱠᱟᱱᱟᱭ? ᱛᱮᱞᱟ ᱫᱟᱲᱮ ᱜᱮ ᱫᱷᱚᱱ ᱜᱟᱭᱟᱱ ᱨᱮᱱ ᱪᱩᱨᱤᱛ ᱠᱟᱱᱟᱭ᱾ ᱢᱤᱫᱴᱟᱝ ᱢᱤᱫ ᱠᱤᱛᱟᱹ ᱜᱟᱭᱟᱱ ᱨᱮᱱᱟᱜ ᱧᱩᱛᱩᱢ ᱚᱞ ᱢᱮ᱾ ᱛᱮᱞᱟ ᱠᱤᱨᱤᱧ ᱥᱤᱸᱫᱩᱨ᱾ ᱫᱤᱱᱩ ᱫᱚ ᱚᱠᱚᱭ ᱚᱲᱟᱜ ᱨᱮ ᱜᱩᱛᱤᱭᱮ ᱛᱟᱦᱮᱸ ᱠᱟᱱᱟ? ᱛᱮᱞᱟ ᱢᱟᱹᱡᱷᱤ ᱚᱲᱟᱜ ᱨᱮ᱾ ᱰᱚᱠᱴᱚᱨ ᱠᱨᱤᱥᱱᱚ ᱪᱚᱱᱫᱨᱚ ᱴᱩᱰᱩᱣᱟᱜ ᱡᱟᱱᱟᱢ ᱫᱚ ᱛᱤᱱᱟᱹᱜ ᱥᱟᱞ ᱨᱮ? ᱛᱮᱞᱟ 9 ᱮᱯᱨᱤᱞ 1952 ᱥᱟᱞ ᱨᱮ᱾ ᱫᱟᱲᱮ ᱛᱟᱵᱚ ᱟᱵᱚᱣᱟᱜ ᱫᱷᱚᱱ ᱫᱚ ᱟᱨ ᱫᱟᱲᱮ ᱫᱚ ᱥᱚᱛ ᱪᱩᱨᱤᱛ ᱪᱮᱛᱟᱱ ᱨᱮᱜᱮ ᱦᱮᱱᱟᱜᱼᱟ᱾ ᱚᱱᱟ ᱫᱟᱲᱮ ᱜᱮ ᱡᱚᱜᱟᱣ ᱫᱚᱦᱚᱭ ᱢᱮ᱾ ᱱᱚᱣᱟ ᱠᱟᱛᱷᱟ ᱫᱚ ᱚᱠᱟ ᱜᱟᱭᱟᱱ ᱨᱮ ᱢᱮᱱᱟᱜᱼᱟ? ᱛᱮᱞᱟ ᱫᱟᱲᱮ ᱜᱮ ᱫᱷᱚᱱ ᱜᱟᱭᱟᱱ ᱨᱮ ᱢᱮᱱᱟᱜᱼᱟ᱾ ᱠᱩᱠᱞᱤ, ᱫᱟᱲᱮ ᱜᱮ ᱫᱷᱚᱱ ᱜᱟᱭᱟᱱ ᱫᱚ ᱛᱤᱱᱟᱹᱜ ᱥᱟᱞ ᱨᱮ ᱯᱳᱭᱞᱳ ᱩᱪᱷᱟᱹᱱ ᱞᱮᱱᱟ ᱟᱨ ᱚᱠᱚᱭᱮ ᱚᱞ ᱟᱠᱟᱫᱟ? ᱛᱮᱞᱟ 1966 ᱥᱟᱞ ᱨᱮ ᱯᱳᱭᱞᱳ ᱩᱪᱷᱟᱹᱱ ᱞᱮᱱᱟ ᱟᱨ ᱱᱚᱣᱟ ᱫᱚ ᱚᱞ ᱟᱠᱟᱫᱟᱭ ᱯᱚᱱᱰᱤᱛ ᱨᱚᱜᱷᱩᱱᱟᱛᱷ ᱢᱩᱨᱢᱩ᱾ ᱫᱟᱲᱮ ᱜᱮ ᱫᱷᱚᱱ ᱜᱟᱭᱟᱱ ᱨᱮᱱ ᱱᱟᱭᱚᱠ ᱟᱨ ᱱᱟᱭᱤᱠᱟ ᱦᱟᱜ ᱧᱩᱛᱩᱢ ᱪᱮᱫ? ᱛᱮᱞᱟ ᱫᱤᱱᱩ ᱟᱨ ᱫᱩᱜᱤ᱾ ᱜᱟᱭᱟᱱ ᱵᱟᱰᱚᱦᱤ ᱫᱚ ᱚᱠᱚᱭ ᱠᱚ ᱢᱮᱛᱟᱭᱟ? ᱛᱮᱞᱟ ᱯᱚᱱᱰᱤᱛ ᱨᱚᱜᱷᱩᱱᱟᱛᱷ ᱢᱩᱨᱢᱩ᱾ ᱢᱤᱫᱴᱟᱝ ᱨᱮᱰᱤᱭᱳ ᱜᱟᱭᱟᱱ ᱨᱮᱱᱟᱜ ᱧᱩᱛᱩᱢ ᱚᱞ ᱢᱮ᱾ ᱛᱮᱞᱟ ᱴᱩᱣᱟᱹᱨ᱾ ᱫᱟᱲᱮ ᱜᱮ ᱫᱷᱚᱱ ᱜᱟᱭᱟᱱ ᱨᱮ ᱠᱟᱥᱢᱟᱨ ᱟᱛᱳ ᱨᱮᱱ ᱢᱟᱹᱡᱷᱤ ᱫᱚ ᱚᱠᱚᱭᱮ ᱛᱟᱦᱮᱸ ᱠᱟᱱᱟ? ᱛᱮᱞᱟ ᱢᱟᱜᱚᱞᱮ ᱛᱟᱦᱮᱸ ᱠᱟᱱᱟ᱾ ᱢᱟᱭᱱᱚ ᱫᱚ ᱚᱠᱟ ᱜᱟᱭᱟᱱ ᱨᱮᱱ ᱪᱩᱨᱤᱛ ᱠᱟᱱᱟᱭ? ᱛᱮᱞᱟ ᱞᱚ ᱵᱤᱨ ᱜᱟᱭᱟᱱ ᱨᱮᱱ ᱪᱩᱨᱤᱛ ᱠᱟᱱᱟᱭ᱾ ᱫᱟᱲᱮ ᱜᱮ ᱫᱷᱚᱱ ᱜᱟᱭᱟᱱ ᱨᱮ ᱚᱠᱚᱭ ᱫᱚ ᱢᱩᱞ ᱠᱷᱮᱞᱳᱰᱤᱭᱟᱹ ᱠᱟᱱᱟᱭ? ᱛᱮᱞᱟ ᱫᱤᱱᱩ᱾ ᱡᱷᱟᱫᱮ ᱫᱚ ᱚᱠᱟ ᱜᱟᱭᱟᱱ ᱨᱮᱱ ᱪᱩᱨᱤᱛ ᱠᱟᱱᱟᱭ? ᱛᱮᱞᱟ ᱢᱤᱫ ᱵᱤᱜᱷᱟᱹ ᱦᱟᱥᱟ ᱜᱟᱭᱟᱱ ᱨᱮᱱ ᱪᱩᱨᱤᱛ ᱠᱟᱱᱟᱭ᱾ ᱠᱤᱨᱤᱧ ᱥᱤᱸᱫᱩᱨ ᱜᱟᱭᱟᱱ ᱨᱮᱱ ᱢᱤᱫᱴᱟᱝ ᱪᱩᱨᱤᱛ ᱚᱞᱮ ᱢᱮ᱾ ᱛᱮᱞᱟ ᱥᱤᱨᱩ᱾ ᱯᱚᱱᱰᱤᱛ ᱨᱚᱜᱷᱩᱱᱟᱛᱷ ᱢᱩᱨᱢᱩᱣᱟᱜ ᱵᱟᱨᱭᱟ ᱜᱟᱭᱟᱱ ᱯᱩᱛᱷᱤ ᱧᱩᱛᱩᱢ ᱚᱞ ᱢᱮ᱾ ᱛᱮᱞᱟ ᱠᱷᱮᱨᱣᱟᱞ ᱵᱤᱨ ᱟᱨ ᱵᱤᱫᱩ ᱪᱟᱸᱫᱟᱱ᱾ ᱜᱟᱡᱩ ᱫᱚ ᱚᱠᱟ ᱜᱟᱭᱟᱱ ᱨᱮᱱ ᱪᱚᱨᱤᱛ ᱠᱟᱱᱟᱭ? ᱛᱮᱞᱟ ᱞᱚ ᱵᱤᱨ ᱜᱟᱭᱟᱱ ᱨᱮᱱ ᱪᱚᱨᱤᱛ ᱠᱟᱱᱟᱭ᱾ ᱞᱚ ᱵᱤᱨ ᱜᱟᱭᱟᱱ ᱛᱤᱱᱟᱹᱜ ᱥᱟᱞ ᱨᱮ ᱪᱷᱟᱯᱟ ᱥᱚᱫᱚᱨ ᱞᱮᱱᱟ? ᱛᱮᱞᱟ 2005 ᱥᱟᱞ ᱨᱮ ᱱᱚᱣᱟ ᱫᱚ ᱪᱷᱟᱯᱟ ᱥᱚᱫᱚᱨ ᱞᱮᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱮᱱ ᱱᱟᱣᱟ ᱵᱷᱤᱰᱤᱭᱳ ᱛᱮᱧ ᱥᱮᱴᱮᱨᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾